the player of the championship. And the player of the championship award goes to Samir Murmu of Services. Congratulations. And Samir Murmu, he was the second highest goal scorer with 10 goals. But overall, he's been simply superb in this tournament, scoring 10 goals and 4 assists for Services. And he gets the player of the tournament award. ᱜᱟᱛᱮ ᱠᱚ, ᱟᱯᱮ ᱱᱚᱣᱟ ᱥᱤᱱ ᱢᱟᱯᱮ ᱧᱮᱞ ᱠᱮᱫ ᱜᱮᱭᱟ ᱡᱮ ᱱᱚᱣᱟ ᱥᱤᱱ ᱫᱚ ᱥᱚᱱᱛᱳᱥ ᱴᱨᱚᱯᱷᱤ ᱨᱮᱱᱟᱜ ᱯᱷᱟᱭᱱᱮᱞ ᱢᱟᱦᱟ ᱨᱮᱱᱟᱜ ᱠᱟᱱᱟ, ᱡᱟᱦᱟᱸ ᱨᱮ ᱥᱚᱢᱤᱨ ᱢᱩᱨᱢᱩ ᱛᱤᱠᱤᱱ ᱫᱚ ᱢᱮᱱ ᱚᱯᱷ the tournament ᱨᱮᱱᱟᱜ ᱟᱣᱟᱨᱰ ᱠᱤᱱ ᱧᱟᱢ ᱠᱮᱜᱼᱟ᱾ ᱤᱱᱟᱹ ᱯᱚᱨᱮ ᱠᱷᱟᱱ ᱜᱮ ᱥᱚᱢᱤᱨ ᱢᱩᱨᱢᱩ ᱛᱤᱠᱤᱱ ᱫᱚ ᱯᱩᱨᱟᱹ ᱵᱷᱟᱨᱚᱛ ᱡᱟᱠᱟᱛ ᱨᱮᱱ ᱦᱚᱲ ᱠᱚ ᱵᱟᱲᱟᱭ ᱧᱟᱢ ᱠᱮᱫᱮᱭᱟ ᱡᱮ ᱥᱚᱢᱤᱨ ᱢᱩᱨᱢᱩ ᱫᱚ ᱚᱠᱚᱭ ᱠᱟᱱᱟᱭ ᱢᱮᱱᱛᱮ᱾ ᱥᱚᱢᱤᱨ ᱢᱩᱨᱢᱩ ᱛᱤᱠᱤᱱᱟᱜ ᱱᱚᱣᱟ ᱢᱮᱱ ᱚᱯᱷ the tournament ᱨᱮᱱᱟᱜ ᱟᱣᱟᱨᱰ ᱫᱚ ᱥᱚᱱᱛᱳᱥ ᱴᱨᱚᱯᱷᱤ ᱨᱮ ᱱᱟᱯᱟᱭ ᱠᱷᱮᱞ ᱠᱤᱱ ᱩᱫᱩᱜ ᱥᱚᱫᱚᱨ ᱞᱮᱫ ᱛᱟᱦᱮᱸᱜᱼᱟ ᱟᱨ ᱱᱩᱠᱤᱱ ᱫᱚ 10ᱴᱤ ᱠᱤᱱ ᱜᱳᱞ ᱞᱮᱫ ᱛᱟᱦᱮᱸᱜᱼᱟ ᱟᱨ ᱯᱮᱭᱟ ᱮᱥᱤᱥᱴ ᱜᱳᱞ ᱛᱟᱦᱮᱸ ᱠᱟᱱᱟ᱾ ᱟᱯᱮ ᱠᱚᱧ ᱞᱟᱹᱭ ᱟᱯᱮᱭᱟ ᱡᱮ ᱥᱚᱢᱤᱨ ᱢᱩᱨᱢᱩ ᱫᱚ ᱥᱚᱱᱛᱳᱥ ᱴᱨᱚᱯᱷᱤ ᱨᱮ ᱥᱮᱠᱮᱱᱰ ᱦᱟᱭᱮᱥᱴ ᱜᱳᱞ ᱥᱠᱳᱨᱟᱨ ᱮ ᱛᱟᱦᱮᱸ ᱠᱟᱱᱟᱭ᱾ ᱥᱚᱢᱤᱨ ᱢᱩᱨᱢᱩ ᱛᱤᱠᱤᱱ ᱫᱚ ᱱᱚᱣᱟ ᱞᱟᱦᱟ ᱟᱨᱢᱤ ᱨᱮᱰ ᱴᱤᱢ ᱛᱮ ᱰᱩᱨᱟᱱᱰ ᱠᱟᱯ ᱦᱚᱸᱠᱤᱱ ᱠᱷᱮᱞ ᱞᱟᱜᱼᱟ, ᱡᱟᱦᱟᱸ ᱨᱮ ᱩᱱᱠᱤᱱᱟᱜ ᱢᱤᱫᱴᱟᱝ ᱜᱳᱞ ᱛᱟᱦᱮᱸ ᱠᱟᱱ ᱛᱟᱹᱠᱤᱱᱟ ᱟᱨ ᱚᱱᱟ ᱜᱳᱞ ᱫᱚ ᱟᱹᱰᱤ ᱡᱚᱵᱚᱨᱫᱚᱥᱛ ᱦᱮᱰᱟᱨ ᱜᱳᱞ ᱛᱟᱦᱮᱸ ᱠᱟᱱᱟ᱾ ᱟᱨᱦᱚᱸ ᱱᱤᱛᱚᱜ ᱠᱷᱚᱵᱚᱨ ᱧᱟᱢᱚᱜ ᱠᱟᱱᱟ ᱡᱮ ᱥᱚᱢᱤᱨ ᱢᱩᱨᱢᱩ ᱛᱤᱠᱤᱱ ᱫᱚ ISL ᱞᱮᱠᱟᱱ ᱫᱟᱢᱫᱟᱨ ᱞᱤᱜᱽ, ᱡᱟᱦᱟᱸ ᱫᱚ ᱤᱱᱰᱤᱭᱟᱱ ᱥᱩᱯᱟᱨ ᱞᱤᱜᱽ ᱢᱮᱱᱛᱮ ᱦᱚᱸᱵᱚᱱ ᱵᱟᱲᱟᱭᱟ, ᱱᱚᱣᱟ ᱞᱤᱜᱽ ᱨᱮ ᱥᱚᱢᱤᱨ ᱢᱩᱨᱢᱩ ᱛᱤᱠᱤᱱ ᱠᱤᱱ ᱠᱷᱮᱞ ᱫᱟᱲᱮᱭᱟᱜᱼᱟ᱾ ᱥᱚᱢᱤᱨ ᱢᱩᱨᱢᱩ ᱛᱤᱠᱤᱱ ᱫᱚ ᱡᱟᱦᱟᱸ ᱠᱞᱟᱵᱽ ᱛᱮᱠᱤᱱ ᱠᱷᱮᱞ ᱞᱟᱹᱜᱤᱫᱼᱟ ᱥᱮ ᱡᱟᱦᱟᱸ ᱠᱞᱟᱵᱽ ᱛᱮᱠᱤᱱ ᱚᱱᱩᱢᱳᱫᱚᱱ ᱞᱟᱹᱜᱤᱫᱼᱟ, ᱚᱱᱟ ᱠᱞᱟᱵᱽ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱢᱥᱮᱫᱽᱯᱩᱨ ᱯᱷᱩᱴᱵᱚᱞ ᱠᱞᱟᱵᱽ, ᱡᱟᱦᱟᱸ ᱫᱚ ᱟᱵᱚ ᱡᱟᱢᱥᱮᱫᱽᱯᱩᱨ FC ᱢᱮᱱᱛᱮ ᱦᱚᱸᱵᱚᱱ ᱵᱟᱲᱟᱭᱟ᱾ ᱠᱷᱚᱵᱚᱨ ᱠᱟᱜᱚᱡᱽ ᱨᱮᱠᱚ ᱮᱢ ᱟᱠᱟᱫᱼᱟ ᱡᱮ ᱟᱹᱫᱤᱵᱟᱹᱥᱤ ᱠᱷᱤᱞᱟᱲᱤ ᱥᱚᱢᱤᱨ ᱢᱩᱨᱢᱩ ᱥᱮ ᱡᱟᱢᱥᱮᱫᱽᱯᱩᱨ ᱯᱷᱩᱴᱵᱚᱞ ᱠᱞᱟᱵᱽ ᱠᱟᱨᱮᱜᱟ ᱚᱱᱩᱵᱚᱱᱫᱷ, ᱢᱟᱱᱮ ᱫᱚ ᱡᱟᱢᱥᱮᱫᱽᱯᱩᱨ FC ᱜᱮ ᱥᱚᱢᱤᱨ ᱢᱩᱨᱢᱩ ᱥᱟᱶ ᱮ ᱚᱱᱩᱵᱚᱱᱫᱷ ᱞᱟᱹᱜᱤᱫᱟᱭ᱾ ᱦᱤᱡᱩᱜ ᱠᱟᱱ ᱥᱤᱡᱮᱱ 2024-25 ᱨᱮᱱᱟᱜ ISL match ᱨᱮ ᱡᱟᱢᱥᱮᱫᱽᱯᱩᱨ FC ᱛᱮ ᱥᱚᱢᱤᱨ ᱢᱩᱨᱢᱩ ᱛᱤᱠᱤᱱ ᱫᱚᱵᱚ ᱧᱮᱞ ᱫᱟᱲᱮᱭᱟᱠᱤᱱᱟ᱾ ᱥᱚᱢᱤᱨ ᱢᱩᱨᱢᱩ ᱛᱟᱹᱠᱤᱱᱟᱜ ᱟᱹᱛᱩ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱤᱞᱟ ᱨᱮ ᱢᱮᱱᱟᱜ ᱵᱟᱨᱟᱵᱟᱝᱠᱤ ᱯᱚᱧᱪᱟᱭᱮᱛ ᱫᱚ ᱦᱩᱭᱩᱜ ᱠᱟᱱᱟ ᱟᱨ ᱟᱹᱛᱩ ᱛᱟᱠᱚ ᱫᱚ ᱵᱷᱟᱜᱟᱵᱟᱸᱫᱷ᱾ ᱱᱚᱣᱟ ᱵᱷᱟᱜᱟᱵᱟᱸᱫᱷ ᱟᱹᱛᱩ ᱨᱮᱜᱮ ᱥᱚᱢᱤᱨ ᱢᱩᱨᱢᱩ ᱛᱟᱹᱠᱤᱱ ᱫᱚᱠᱤᱱ ᱦᱟᱨᱟ ᱵᱩᱨᱩ ᱟᱠᱟᱱᱟ᱾ ᱥᱚᱢᱤᱨ ᱢᱩᱨᱢᱩ ᱛᱟᱹᱠᱤᱱ ᱫᱚ ᱱᱤᱛᱚᱜ ᱠᱚᱫᱢᱟ ᱨᱮ ᱠᱳᱪ ᱠᱷᱟᱞᱤᱫ ᱡᱟᱢᱤᱞ ᱛᱟᱹᱠᱤᱱᱟᱜ ᱫᱮᱠᱷᱨᱮᱠᱷ ᱨᱮ ᱴᱨᱟᱭᱟᱞ ᱠᱤᱱ ᱮᱢᱮᱜᱼᱟ᱾ ᱥᱚᱢᱤᱨ ᱢᱩᱨᱢᱩ ᱛᱟᱹᱠᱤᱱ ᱫᱚ ᱡᱟᱢᱥᱮᱫᱽᱯᱩᱨ ᱥᱯᱳᱨᱴᱥ ᱮᱥᱳᱥᱤᱭᱮᱥᱚᱱ ᱨᱮᱱᱟᱜ ᱞᱤᱜᱽ, ᱡᱟᱦᱟᱸ ᱫᱚ ᱟᱵᱚ JSA league ᱢᱮᱱᱛᱮ ᱵᱚᱱ ᱵᱟᱲᱟᱭᱟ, ᱚᱸᱰᱮ ᱦᱚᱸ ᱥᱚᱢᱤᱨ ᱢᱩᱨᱢᱩ ᱛᱟᱹᱠᱤᱱ ᱫᱚ PRMC team ᱛᱮᱠᱤᱱ ᱠᱷᱮᱞ ᱞᱮᱫ ᱛᱟᱦᱮᱸᱜᱼᱟ᱾ PRMC ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱠᱞᱟᱵᱽ ᱠᱟᱱᱟ᱾ ᱱᱩᱠᱤᱱ 22 ᱵᱚᱪᱷᱚᱨ ᱠᱤᱱ ᱯᱷᱚᱨᱣᱟᱨᱰ ᱠᱷᱤᱞᱟᱲᱤ ᱥᱚᱢᱤᱨ ᱢᱩᱨᱢᱩ ᱛᱟᱹᱠᱤᱱ ᱫᱚ ᱵᱷᱟᱨᱚᱛᱤᱭᱚ ᱯᱷᱩᱴᱵᱚᱞ ᱴᱤᱢ ᱨᱮᱱ ᱵᱷᱚᱵᱤᱥᱥᱚ ᱢᱮᱱᱛᱮ ᱠᱚ ᱢᱚᱱᱮᱭᱮᱫ ᱠᱤᱱᱟ᱾ ᱥᱚᱢᱤᱨ ᱢᱩᱨᱢᱩ ᱛᱟᱹᱠᱤᱱ ᱫᱚ 2023-24 ᱨᱮ ᱡᱟᱦᱟᱸ ᱥᱚᱱᱛᱳᱥ ᱴᱨᱚᱯᱷᱤ ᱨᱮᱱᱟᱜ ᱢᱮᱪ ᱦᱩᱭᱮᱱ ᱫᱚ, ᱚᱸᱰᱮ ᱱᱩᱠᱤᱱ ᱱᱟᱯᱟᱭ ᱠᱷᱮᱞ ᱠᱚ ᱩᱫᱩᱜ ᱥᱚᱫᱚᱨ ᱠᱷᱟᱹᱛᱤᱨ ᱛᱮ ᱱᱩᱠᱤᱱ ᱫᱚ ᱵᱷᱟᱨᱚᱛᱤᱭᱚ ᱟᱱᱰᱟᱨ 23 ᱴᱤᱢ ᱠᱷᱚᱱ ᱵᱩᱞᱟᱣᱟ ᱦᱮᱡ ᱞᱮᱱ ᱛᱟᱦᱮᱸᱜᱼᱟ᱾ ᱡᱟᱢᱥᱮᱫᱽᱯᱩᱨ ᱯᱷᱩᱴᱵᱚᱞ ᱠᱞᱟᱵᱽ ᱦᱚᱸ ᱦᱤᱡᱩᱜ ᱠᱟᱱ ᱱᱟᱣᱟ ISL ᱥᱤᱡᱚᱱ ᱞᱟᱹᱜᱤᱫ ᱥᱚᱢᱤᱨ ᱢᱩᱨᱢᱩ ᱛᱟᱹᱠᱤᱱ ᱠᱚ ᱡᱩᱲᱟᱹᱣ ᱨᱮᱱᱟᱜ ᱢᱚᱱᱮ ᱠᱚ ᱜᱚᱴᱟ ᱟᱠᱟᱫᱼᱟ᱾ ᱥᱚᱢᱤᱨ ᱢᱩᱨᱢᱩ ᱛᱟᱹᱠᱤᱱᱟᱜ ᱯᱷᱩᱴᱵᱚᱞ ᱠᱮᱨᱤᱭᱟᱨ ᱨᱮᱱᱟᱜ ᱮᱛᱚᱦᱚᱵ ᱫᱚ ᱴᱟᱴᱟ ᱥᱴᱤᱞ ᱨᱩᱨᱟᱞ ᱰᱮᱵᱷᱞᱚᱯᱢᱮᱱᱴ ᱫᱣᱟᱨᱟ ᱥᱚᱧᱪᱟᱞᱤᱛ ᱯᱷᱩᱴᱵᱚᱞ ᱯᱷᱤᱰᱟᱨ ᱥᱮᱱᱴᱟᱨ ᱠᱷᱚᱱ ᱠᱤᱱ ᱠᱚᱨᱟᱣ ᱞᱮᱫ ᱛᱟᱦᱮᱸᱜᱼᱟ᱾ ᱱᱚᱰᱮ ᱠᱷᱚᱱ ᱜᱮ ᱥᱚᱢᱤᱨ ᱢᱩᱨᱢᱩ ᱛᱟᱹᱠᱤᱱᱟᱜ ᱪᱚᱭᱚᱱ ᱫᱚ ᱫᱟᱱᱟᱯᱩᱨ ᱟᱨᱢᱤ ᱞᱟᱹᱜᱤᱫ ᱦᱩᱭᱮᱱ ᱛᱟᱹᱠᱤᱱᱟ᱾ ᱟᱹᱫᱤᱵᱟᱹᱥᱤ ᱠᱷᱤᱞᱟᱲᱤ ᱠᱚ ᱞᱟᱹᱜᱤᱫ ᱥᱚᱢᱤᱨ ᱢᱩᱨᱢᱩ ᱛᱟᱹᱠᱤᱱ ᱫᱚ ᱨᱳᱞ ᱢᱚᱰᱮᱞ ᱠᱤᱱ ᱵᱮᱱᱟᱣ ᱮᱱᱟ᱾ ᱥᱚᱢᱤᱨ ᱢᱩᱨᱢᱩ ᱛᱟᱹᱠᱤᱱ ᱡᱚᱠᱷᱚᱱ ᱤᱱᱰᱤᱭᱟᱱ ᱥᱩᱯᱟᱨ ᱞᱤᱜᱽ ᱨᱮᱠᱤᱱ ᱠᱷᱮᱞᱟ, ᱮᱱᱠᱷᱟᱱ ᱫᱚ ᱜᱨᱟᱢᱤᱱ ᱪᱷᱮᱛᱨᱚ ᱨᱮᱱᱟᱜ ᱯᱷᱩᱴᱵᱚᱞ ᱨᱮ ᱟᱨᱦᱚᱸ ᱵᱮᱥᱤ ᱞᱳᱠᱯᱨᱤᱭᱚᱛᱟ ᱧᱟᱢᱚᱜᱼᱟ᱾ ᱛᱚᱵᱮ ᱜᱟᱛᱮ ᱠᱚ, ᱟᱵᱚ ᱡᱚᱛᱚ ᱦᱚᱲᱟᱜ ᱟᱥᱟ ᱢᱮᱱᱟᱜᱼᱟ ᱡᱮ ᱥᱚᱢᱤᱨ ᱢᱩᱨᱢᱩ ᱛᱟᱹᱠᱤᱱ ᱫᱚ ᱦᱤᱡᱩᱜ ᱠᱟᱱ ISL ᱥᱤᱡᱚᱱ ᱨᱮᱠᱤᱱ ᱠᱷᱮᱞ ᱢᱟ ᱟᱨ ᱥᱟᱶᱛᱮ ᱤᱱᱰᱤᱭᱟᱱ ᱯᱷᱩᱴᱵᱚᱞ ᱨᱮᱦᱚᱸ ᱠᱤᱱ ᱠᱷᱮᱞ ᱢᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾